ᱵᱟᱝ ᱦᱩᱭ ᱠᱟᱱᱟ᱾ ᱜᱚᱡ ᱠᱤᱱ ᱠᱟᱱᱟ ᱠᱤᱱ, ᱟᱫᱚ ᱦᱟᱸᱰᱮ ᱜᱮ ᱤᱫᱤ ᱦᱩᱭᱩᱜᱼᱟ, ᱟᱫᱚ ᱜᱟᱹᱰᱤ ᱠᱤᱱ ᱟᱹᱜᱩ ᱠᱟᱜᱼᱟ᱾ ᱤᱫᱤ ᱠᱤᱱᱟ᱾ ᱟᱯᱮ ᱧᱮᱞ ᱠᱤᱱᱟ, ᱤᱫᱤ ᱠᱤᱱ ᱪᱟᱞᱟᱜᱼᱟ, ᱦᱮᱡ ᱞᱮᱠᱷᱟᱱ ᱦᱟᱸᱜ ᱤᱫᱤ ᱠᱤᱱᱟ᱾ ᱦᱤᱡᱩᱜ ᱢᱮ, ᱥᱩᱨ ᱨᱮ ᱵᱟᱭ ᱨᱚᱲᱟᱭᱟ᱾ ᱩᱱᱠᱩ ᱫᱚ ᱡᱟᱦᱟᱸ ᱞᱟᱡᱟᱜ ᱠᱟᱱᱟ ᱥᱮ? ᱦᱳᱭ ᱥᱮ, ᱯᱟᱹᱴᱭᱟᱹ ᱨᱮᱜᱮ ᱫᱟᱜ ᱠᱟᱱᱟ᱾ ᱢᱟᱲᱟᱝ ᱫᱚ ᱫᱟᱹᱛᱟᱹᱱᱤ ᱠᱚᱯᱮ᱾ ᱫᱟᱹᱛᱟᱹᱱᱤ ᱠᱟᱛᱮ ᱦᱚᱯᱚᱱ ᱠᱚᱯᱮ᱾ ᱜᱚᱴᱟ ᱥᱮᱱ ᱜᱮ ᱨᱚᱦᱚᱲ ᱜᱮᱭᱟ᱾ ᱠᱟᱨᱮᱱᱴ ᱪᱟᱞᱟᱣᱮᱱ ᱫᱚ, ᱵᱟᱝᱠᱷᱟᱱ ᱫᱚ ᱫᱟᱜ ᱫᱚ ᱛᱟᱦᱮᱸ ᱠᱚᱜᱼᱟ᱾ ᱠᱟᱨᱮᱱᱴ ᱦᱚᱸ ᱵᱟᱹᱱᱩᱜ ᱛᱟᱞᱮᱭᱟ, ᱟᱨ ᱥᱤᱛᱩᱝ ᱦᱚᱸ ᱵᱟᱹᱱᱩᱜ ᱛᱟᱞᱮᱭᱟ᱾ ᱠᱩᱧ ᱠᱷᱚᱡ ᱞᱮ ᱞᱩᱭᱟ ᱟᱞᱮᱭᱟᱜ ᱫᱚ ᱠᱟᱨᱮᱱᱴ ᱵᱟᱹᱱᱩᱜᱼᱟ᱾ ᱵᱟᱹᱱᱩᱜᱼᱟ ᱱᱚᱰᱮ ᱠᱷᱚᱡ ᱦᱚᱸ ᱥᱚᱨᱠᱟᱨ, ᱤᱭᱟᱹ ᱦᱮᱢᱚᱱᱛᱚ ᱥᱚᱨᱠᱟᱨ ᱵᱟᱭ ᱵᱮᱱᱟᱣ ᱟᱠᱟᱫ᱾ ᱟᱯᱮ ᱵᱮᱱᱟᱣ ᱞᱟᱹᱜᱤᱫ ᱤᱫᱤ ᱦᱚᱴᱚ ᱠᱟᱜᱼᱟ ᱞᱮ ᱥᱩᱫ ᱵᱟᱹᱵᱩ᱾ ᱞᱟᱹᱭ ᱜᱮ, ᱞᱟᱹᱭ ᱫᱚ᱾ ᱟᱹᱪᱩᱨ ᱧᱚᱜᱚᱜ ᱵᱤᱱ᱾ ᱱᱚᱛᱮ ᱦᱤᱡᱩᱜ ᱯᱮ, ᱦᱩᱭᱱᱟ᱾ ᱪᱚᱨ ᱵᱷᱟᱸᱜᱟᱲ ᱫᱚᱠᱚ ᱩᱞᱴᱟᱹ ᱜᱮᱭᱟ᱾ ᱡᱟᱸᱜᱟ ᱛᱟᱠᱚ ᱪᱮᱛᱟᱱ ᱥᱮᱫ ᱜᱮ᱾ ᱦᱳᱭ ᱵᱟᱠᱷᱟᱱ, ᱦᱮᱸ ᱛᱚ᱾ ᱦᱟᱹᱱᱤ ᱫᱟᱹᱭ, ᱦᱟᱹᱱᱤ ᱦᱤᱡᱩᱜ ᱢᱮᱥᱮ ᱫᱚ᱾ ᱟᱞᱮ ᱞᱮ ᱚᱡᱚᱜ ᱮᱭᱟ ᱥᱮ ᱛᱤᱛᱨᱤ ᱠᱚ? ᱟᱞᱮ ᱜᱮ᱾ ᱟᱯᱮ ᱜᱮ ᱚᱡᱚᱜ ᱤᱭᱟᱹ ᱠᱚ ᱟᱨ ᱵᱟᱦᱟ ᱠᱚ ᱥᱟᱡᱟᱣ ᱢᱟ ᱡᱚᱛᱚ᱾ ᱥᱩᱱᱩᱢ, ᱠᱷᱟᱹᱞᱤ ᱱᱩᱠᱩ ᱫᱚ ᱥᱩᱱᱩᱢ᱾ ᱦᱳᱭ, ᱥᱩᱱᱩᱢ᱾ ᱥᱩᱱᱩᱢ, ᱱᱟᱹᱠᱤᱡ, ᱵᱟᱦᱟ ᱠᱚ ᱡᱚᱛᱚ ᱜᱮ᱾ ᱱᱤᱛᱚᱜ ᱦᱚᱸ ᱫᱩᱲᱩᱵ ᱠᱟᱛᱮ ᱜᱮ᱾ ᱦᱮᱸ? ᱮᱱᱟᱝ ᱞᱮᱠᱟ ᱜᱮ᱾ ᱪᱮᱫ? ᱩᱜᱩᱫ ᱠᱟᱛᱮ ᱜᱮ, ᱩᱜᱩᱫ ᱠᱟᱛᱮ᱾ ᱱᱟᱹᱠᱤᱡ ᱦᱚᱸ ᱱᱟᱹᱠᱤᱡ ᱛᱟᱨᱟ᱾ ᱱᱟᱹᱠᱤᱡ ᱛᱟᱨᱟ᱾ ᱫᱟᱜ ᱟᱹᱨᱩᱵ ᱢᱮ᱾ ᱫᱟᱲᱮ ᱫᱚ ᱵᱟᱝ ᱛᱟᱦᱮᱱᱟ᱾ ᱱᱚᱛᱮ ᱯᱷᱳᱠᱟᱥ ᱢᱮ᱾ ᱯᱷᱳᱠᱟᱥ᱾ ᱟᱨ ᱨᱩᱯᱟᱹ ᱞᱮᱠᱟᱱ ᱰᱟᱴᱟ ᱛᱟᱞᱮ᱾ ᱯᱩᱨᱟᱹ ᱨᱟᱠᱟᱵ ᱢᱟ ᱡᱮᱢᱚᱱ᱾ ᱠᱷᱟᱲᱚ ᱰᱟᱴᱟ ᱫᱚ, ᱡᱚᱛᱚ ᱥᱟᱸᱜᱟᱛ ᱠᱚᱲᱟ ᱠᱷᱟᱲᱚ ᱰᱟᱴᱟ᱾ ᱤᱧᱟᱹᱜ ᱯᱷᱳᱱ ᱫᱚ ᱚᱠᱚᱭ ᱮᱢᱟ ᱠᱟᱫᱮᱭᱟ? ᱤᱧᱟᱹᱜ ᱯᱷᱳᱱ ᱫᱚ ᱚᱠᱚᱭ ᱮᱢᱟ ᱠᱟᱫᱮᱭᱟ? ᱵᱟᱱᱟᱨ ᱜᱮ ᱢᱤᱫ ᱛᱮᱜᱮ᱾ ᱦᱳᱭ᱾ ᱞᱟᱹᱭ ᱢᱮᱥᱮ, ᱮ ᱢᱟᱨᱟᱝ ᱵᱮᱴᱟ᱾ ᱟᱫᱚ ᱯᱟᱞᱮ ᱩᱱᱤ ᱯᱚᱛᱟᱢᱟᱜ ᱫᱚ ᱛᱩᱠᱟᱹ ᱵᱟᱹᱱᱩᱜ ᱟᱱᱟ, ᱚᱱᱟᱛᱮ ᱚᱱᱟ᱾ ᱦᱳᱭ᱾ ᱦᱟᱱᱟ ᱫᱷᱟᱨᱮ, ᱯᱤᱪᱷᱚᱱ ᱫᱷᱟᱨᱮ᱾ ᱟᱨ ᱠᱟᱹᱴᱤᱡ ᱞᱟᱜᱟᱜ ᱫᱚ᱾ ᱮ ᱵᱟᱹᱵᱩ, ᱟᱹᱵᱤᱱ ᱜᱮ ᱱᱚᱣᱟ ᱫᱷᱟᱨᱮ ᱵᱤᱱ ᱛᱤᱸᱜᱩᱱᱟ᱾ ᱟᱨ ᱠᱟᱹᱴᱤᱡ ᱞᱟᱜᱟᱜ, ᱟᱨ ᱟᱹᱵᱤᱱ ᱫᱚ ᱱᱚᱣᱟ ᱫᱷᱟᱨᱮ ᱵᱤᱱ, ᱱᱚᱣᱟ ᱫᱷᱟᱨᱮ ᱵᱤᱱ᱾ ᱱᱚᱣᱟ ᱫᱷᱟᱨᱮ ᱵᱤᱱ ᱟᱨ ᱞᱟᱜᱟᱜᱼᱟ᱾ ᱟᱹᱵᱤᱱ, ᱟᱹᱵᱤᱱ ᱵᱟᱹᱵᱩ, ᱱᱚᱣᱟ ᱫᱷᱟᱨᱮ᱾ ᱱᱚᱝᱠᱟ ᱠᱟᱛᱮ, ᱱᱚᱝᱠᱟ ᱠᱟᱛᱮ, ᱵᱟᱝ, ᱟᱢ ᱠᱟᱛᱮ, ᱱᱚᱝᱠᱟ ᱠᱟᱛᱮ ᱵᱤᱴᱤᱭᱟᱜ ᱛᱟᱭᱚᱢ ᱥᱮᱫ ᱪᱟᱞᱟᱜ ᱵᱤᱱ ᱥᱮ ᱱᱚᱣᱟ ᱫᱷᱟᱨᱮ ᱛᱮ᱾ ᱛᱟᱭᱚᱢ ᱫᱷᱟᱨᱮ᱾ ᱦᱳᱭ, ᱦᱟᱱᱟ ᱫᱷᱟᱨᱮ ᱛᱤᱸᱜᱩᱱ ᱢᱮ᱾ ᱜᱤᱰᱤ ᱢᱮ ᱱᱟ ᱚᱸᱰᱮ ᱯᱩᱭᱥᱟᱹ᱾ ᱞᱟᱹᱭ ᱟᱠᱚ ᱦᱟᱸᱜ ᱚᱸᱰᱮ ᱛᱤᱱᱟᱹᱜ ᱮᱢ ᱜᱤᱰᱤ ᱠᱮᱫᱟ᱾ ᱟᱫᱚ ᱱᱚᱣᱟ ᱱᱚᱝᱠᱟ ᱛᱮᱢ ᱟᱹᱪᱩᱨ ᱠᱮᱜᱼᱟ᱾ ᱟᱫᱚ ᱢᱤᱫ ᱦᱚᱲ ᱞᱟᱹᱭᱟᱭ ᱯᱮ ᱥᱮ, ᱟᱯᱮ 10 ᱡᱚᱱ ᱯᱮ ᱞᱟᱹᱭᱮᱫ ᱫᱚ, ᱡᱚᱛᱚ ᱦᱚᱲ ᱜᱮ ᱚᱠᱚᱭᱟᱜ ᱠᱟᱛᱷᱟ ᱫᱚ ᱟᱸᱡᱚᱢ? ᱚᱱᱟᱜᱤᱧ ᱞᱟᱹᱭᱮᱫᱼᱟ, ᱡᱚᱠᱷᱚᱱ ᱚᱱᱟ ᱟᱹᱪᱩᱨ ᱠᱟᱛᱮ ᱟᱫᱚ ᱠᱷᱟᱹᱡᱟᱹᱲᱤ ᱢᱟᱲᱟᱝ᱾ ᱱᱚᱣᱟ ᱜᱮᱛᱚ ᱰᱩᱵᱩᱡᱚᱜᱼᱟ᱾ ᱢᱟ, ᱚᱠᱚᱭ ᱪᱚ ᱥᱮᱨᱮᱧ ᱢᱮᱱᱟᱜ᱾